ᱫᱩᱞ ᱡᱚᱱᱚᱜ ᱠᱟᱱ ᱛᱟᱦᱮᱱᱟ, ᱠᱷᱟᱹᱞᱤ ᱥᱟᱭᱟ ᱮᱠᱞᱟ ᱜᱮ ᱛᱟᱦᱮᱸ ᱠᱟᱱ ᱛᱤᱧᱟᱹ᱾ ᱛᱚ ᱩᱱ ᱚᱠᱛᱚ ᱜᱮ ᱩᱱᱤ ᱢᱩᱥᱞᱟ ᱠᱚᱲᱟ ᱫᱚ ᱦᱮᱡ ᱮᱱᱟᱭ, ᱯᱩᱨᱟᱹ ᱞᱟᱸᱜᱟ ᱜᱮ ᱛᱟᱦᱮᱸ ᱠᱟᱱᱟ, ᱚᱱᱟ ᱥᱚᱨᱤᱨ ᱨᱮᱫᱚ ᱪᱮᱫ ᱦᱚᱸ ᱵᱟᱝ ᱛᱟᱦᱮᱸ ᱠᱟᱱ ᱛᱟᱭᱟ᱾ ᱛᱚ ᱦᱮᱡ ᱮᱱᱟ, ᱦᱟᱢᱞᱟ ᱠᱮᱫᱟᱭ, ᱚᱛ ᱨᱮ ᱩᱞᱴᱟᱹᱣ ᱠᱤᱫᱤᱧᱟᱭ, ᱜᱤᱛᱤᱡ ᱠᱤᱫᱤᱧᱟᱭ ᱮᱱᱛᱮ, ᱦᱮᱸ᱾ ᱥᱟᱵ ᱠᱟᱛᱮ ᱚᱛ ᱨᱮ ᱜᱤᱛᱤᱡ ᱠᱮᱫᱮᱭᱟᱭ? ᱦᱮᱸ, ᱟᱨ ᱩᱱᱤᱭᱟᱜ ᱦᱚᱲᱢᱚ ᱨᱮᱫᱚ ᱪᱮᱫ ᱜᱮ ᱵᱟᱝ ᱛᱟᱦᱮᱸ ᱠᱟᱱᱟ ᱠᱟᱯᱲᱟ ᱫᱚ᱾ ᱢᱟᱱᱮ ᱦᱟᱹᱱᱤᱭᱟᱜ ᱦᱚᱸ? ᱩᱱᱤᱭᱟᱜ ᱜᱮ᱾ ᱚ, ᱟᱪᱪᱷᱟ᱾ ᱤᱧ ᱢᱟᱛᱚ ᱱᱤᱱᱟᱹᱜ ᱛᱤᱧ ᱛᱚᱞ ᱟᱠᱟᱱ ᱛᱟᱦᱮᱱ ᱜᱮ, ᱱᱤᱱᱟᱹᱜ ᱛᱮᱢᱟ, ᱦᱮᱸ, ᱥᱟᱭᱟ᱾ ᱛᱚ ᱱᱤᱱᱟᱹᱜ ᱛᱮ ᱛᱚᱞ ᱴᱷᱤᱠ ᱠᱟᱛᱮ ᱜᱮ ᱫᱟᱜ ᱤᱧ ᱫᱩᱞ ᱡᱚᱱᱚᱜ ᱠᱟᱱ ᱛᱟᱦᱮᱱ ᱱᱚᱝᱠᱟ ᱛᱮ᱾ ᱛᱚ ᱦᱟᱢᱞᱟ ᱠᱮᱫ ᱠᱷᱟᱡ ᱛᱟᱭᱚᱢ ᱛᱮ ᱤᱧ ᱫᱚ ᱯᱩᱨᱟᱹ ᱜᱩᱞᱤᱧ ᱥᱩᱨᱩ ᱠᱮᱫᱟ᱾ ᱛᱚ ᱜᱩᱞᱮᱫ ᱛᱟᱦᱮᱱ ᱜᱮ ᱢᱚᱪᱟ ᱯᱟᱹᱨᱤ ᱮᱥᱮᱫ ᱠᱮᱫ ᱛᱤᱧᱟᱹ᱾ ᱢᱚᱪᱟ ᱵᱮᱫ ᱠᱮᱫ᱾ ᱦᱮᱸ, ᱛᱚ ᱛᱤ ᱛᱮ ᱢᱚᱪᱟ ᱮᱥᱮᱫ ᱠᱮᱫ ᱛᱤᱧᱟᱹ᱾ ᱛᱚ ᱩᱱᱨᱮ ᱤᱧ ᱫᱚ ᱩᱱᱤᱭᱟᱜ ᱛᱤᱧ ᱜᱮᱨ ᱠᱮᱫ ᱛᱟᱭᱟ᱾ ᱛᱚ ᱪᱤᱱᱦᱟᱹ ᱫᱚ ᱯᱟᱥᱮᱡ ᱱᱤᱛ ᱦᱚᱸ ᱥᱟᱭ ᱛᱟᱦᱮᱸ ᱠᱟᱱ ᱛᱟᱭ ᱜᱮ, ᱵᱟᱫ ᱨᱮᱦᱚᱸ ᱠᱚ ᱧᱮᱞ ᱟᱠᱟᱫ ᱛᱟᱭ ᱜᱮ᱾ ᱟᱪᱪᱷᱟ, ᱟᱪᱪᱷᱟ᱾ ᱛᱟᱭᱚᱢ ᱛᱮ ᱛᱟᱦᱮᱸ ᱠᱟᱱᱟᱭ᱾ ᱟᱪᱪᱷᱟ᱾ ᱨᱳᱰ ᱛᱮ ᱪᱟᱞᱟᱜ ᱦᱚᱲᱮ ᱛᱟᱦᱮᱸ ᱠᱟᱱᱟ᱾ ᱨᱳᱰ ᱛᱮ ᱪᱟᱞᱟᱜ ᱦᱚᱲ᱾ ᱦᱮᱸ᱾ ᱟᱪᱪᱷᱟ, ᱤᱧ ᱢᱤᱫᱴᱤᱡ ᱥᱟᱣᱟᱞ ᱤᱧ ᱠᱩᱞᱤᱭᱟ, ᱡᱮᱥᱮ ᱯᱩᱞᱤᱥ ᱠᱚ ᱤᱫᱤ ᱠᱮᱫᱟ, ᱩᱱᱨᱮ ᱩᱱᱤ ᱴᱷᱤᱠ ᱜᱮᱥᱮ ᱛᱟᱦᱮᱸ ᱞᱮᱱᱟ? ᱦᱮᱸ, ᱩᱱᱨᱮ ᱴᱷᱤᱠ ᱜᱮ ᱛᱟᱦᱮᱸ ᱠᱟᱱᱟ, ᱟᱡ ᱛᱮ ᱜᱟᱹᱰᱤ ᱫᱮᱡ ᱠᱟᱱᱟ᱾ ᱨᱚᱲ ᱦᱚᱸ ᱨᱚᱲᱮᱫ ᱛᱟᱦᱮᱸ᱾ ᱨᱚᱲ ᱦᱤᱡᱩᱜ ᱵᱮᱱ ᱥᱮ, ᱱᱚᱛᱮ ᱦᱤᱡᱩᱜ ᱵᱮᱱ᱾ ᱟᱵᱮᱱ ᱫᱤᱫᱤ ᱱᱚᱛᱮ ᱦᱤᱡᱩᱜ ᱵᱮᱱ᱾ ᱟᱪᱪᱷᱟ, ᱩᱱᱤᱭᱟᱜ ᱪᱮᱫ ᱧᱩᱛᱩᱢ ᱠᱟᱱ ᱛᱟᱭᱟ? ᱩᱱᱤ ᱟᱵᱫᱩᱞ ᱠᱟᱞᱟᱢ᱾ ᱟᱪᱪᱷᱟ, ᱟᱵᱫᱩᱞ ᱠᱟᱞᱟᱢ᱾ ᱦᱮᱸ᱾ ᱛᱚ ᱩᱱᱤ ᱫᱚ ᱛᱤᱥᱚᱜ ᱵᱚᱸᱜᱟ ᱛᱟᱞᱟᱭᱮᱱᱟᱭ? ᱚᱱᱟ ᱦᱤᱞᱳᱜ ᱜᱮ ᱥᱮ ᱫᱚᱥᱨᱟ ᱫᱤᱱ? ᱤᱱᱟᱹ ᱦᱤᱞᱳᱜ ᱜᱮ᱾ ᱤᱱᱟᱹ ᱦᱤᱞᱳᱜ ᱟᱹᱭᱩᱵ ᱛᱮ? ᱦᱮᱸ, ᱟᱹᱭᱩᱵ ᱛᱮ᱾ ᱟᱪᱪᱷᱟ᱾ ᱦᱮᱸ᱾ ᱛᱚ ᱱᱤᱛᱚᱜ ᱟᱯᱮ ᱥᱚᱨᱠᱟᱨ ᱴᱷᱮᱱ ᱪᱮᱫ ᱮᱢ ᱢᱮᱱᱫᱟ ᱠᱤ ᱱᱚᱣᱟ ᱟᱢ ᱱᱮᱭᱟᱭ ᱧᱟᱢ ᱪᱟᱹᱦᱤᱭᱮ ᱥᱮ ᱪᱮᱫ ᱞᱮᱠᱟ? ᱛᱚ ᱤᱧ ᱫᱚ ᱱᱮᱭᱟᱭ ᱪᱟᱹᱦᱤ ᱠᱟᱱ ᱛᱤᱧ ᱜᱮᱭᱟ, ᱪᱤᱠᱟᱹᱛᱮ ᱩᱱᱤ ᱫᱚ ᱤᱧ ᱠᱟᱹᱱᱟᱹᱧ ᱯᱟᱦᱞᱟ ᱯᱤᱲᱤᱛ ᱥᱮ᱾ ᱩᱱᱤ ᱫᱚ ᱜᱩᱱᱟ ᱠᱮᱫᱟᱭ ᱛᱟᱣ ᱨᱮ ᱥᱮ ᱚᱱᱟ ᱫᱚ ᱵᱚᱞᱮ ᱫᱟᱞ ᱛᱚᱞ ᱦᱩᱭᱱᱟ᱾ ᱟᱨ ᱯᱨᱚᱥᱟᱥᱚᱱ ᱫᱣᱟᱨᱟ ᱜᱮ ᱡᱮ ᱦᱩᱭᱱᱟ ᱱᱚᱣᱟ ᱫᱚ, ᱮᱱᱛᱮ ᱯᱨᱚᱥᱟᱥᱚᱱ ᱤᱫᱤ ᱠᱟᱛᱮ ᱜᱮ ᱜᱚᱡ ᱟᱠᱟᱱᱟ᱾ ᱛᱚ ᱱᱮᱭᱟᱭ ᱫᱚ ᱚᱱᱟᱜᱤᱧ ᱠᱷᱚᱡᱚᱜ ᱠᱟᱱᱟ, ᱩᱱᱤ ᱫᱚ ᱪᱤᱠᱟᱹᱛᱮ ᱤᱱᱟᱹ ᱫᱚ ᱮᱢ ᱫᱟᱲᱮ ᱛᱟᱦᱮᱸ ᱞᱮᱱᱟ 3 ᱥᱟᱞ᱾ ᱥᱟᱱᱟᱢ ᱠᱚᱜᱮ ᱡᱚᱦᱟᱨ ᱜᱮ ᱵᱚᱭᱦᱟ ᱠᱚ᱾ ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱡᱟᱦᱟᱸ ᱫᱚ ᱢᱤᱫᱴᱮᱡ ᱜᱚᱜᱚ ᱦᱚᱲ ᱵᱮᱫ ᱠᱟᱱᱟᱭ, ᱩᱱᱤ ᱪᱮᱛᱟᱱ ᱨᱮᱜᱮ ᱟᱹᱰᱤ ᱢᱟᱨᱟᱝ ᱱᱟᱦᱟᱪᱟᱨ ᱦᱩᱭ ᱠᱚᱜᱼᱟ, ᱢᱮᱱᱠᱷᱟᱱ ᱱᱩᱭ ᱜᱚᱜᱚ ᱦᱚᱲ ᱤᱱᱟᱹᱜ ᱥᱟᱦᱚᱥᱟᱭ, ᱟᱹᱰᱤ ᱥᱟᱦᱚᱥ ᱜᱮᱛᱟ ᱵᱚᱱᱟᱭ᱾ ᱛᱚ ᱱᱚᱝᱠᱟ ᱜᱮ ᱡᱚᱛᱚ ᱜᱚᱜᱚ ᱦᱚᱲ ᱥᱟᱦᱚᱥ ᱦᱩᱭᱩᱜ ᱡᱟᱹᱨᱩᱲᱟ᱾ ᱱᱩᱭ ᱜᱚᱜᱚ ᱦᱚᱲ ᱫᱚ ᱡᱟᱦᱟᱸ ᱫᱚ ᱦᱚᱨ ᱥᱟᱭᱤᱰ ᱨᱮ ᱰᱟᱹᱵᱽᱨᱟᱹᱜ ᱠᱟᱱ ᱛᱟᱦᱮᱸᱜᱼᱟ, ᱡᱟᱦᱟᱸ ᱫᱚ ᱟᱵᱚ ᱜᱚᱜᱚ ᱦᱚᱲ ᱥᱮ ᱟᱵᱚ ᱥᱟᱱᱛᱟᱲ ᱜᱚᱜᱚ ᱦᱚᱲ ᱫᱚ ᱪᱮᱫ ᱞᱮᱠᱟ ᱠᱚ ᱰᱟᱹᱵᱽᱨᱟᱹᱜᱼᱟ ᱵᱟᱲᱟᱭ ᱜᱮᱭᱟᱵᱚᱱ, ᱡᱟᱦᱟᱸ ᱫᱚ ᱥᱟᱭᱟ ᱵᱟᱸᱫᱮ ᱠᱟᱛᱮ ᱜᱮᱠᱚ ᱰᱟᱹᱵᱽᱨᱟᱹᱜᱼᱟ ᱟᱨ ᱱᱚᱝᱠᱟ ᱜᱮᱠᱚ ᱰᱟᱹᱵᱽᱨᱟᱹᱜᱼᱟ᱾ ᱪᱮᱫᱟᱜ ᱥᱮ ᱵᱟᱛᱷᱨᱩᱢ ᱠᱚᱨᱮ ᱫᱟᱜ ᱵᱟᱹᱱᱩᱜ ᱠᱟᱫᱟ, ᱵᱟᱛᱷᱨᱩᱢ ᱨᱮ ᱥᱮ ᱚᱲᱟᱜ ᱠᱚᱨᱮ ᱫᱟᱜ ᱵᱟᱹᱱᱩᱜ ᱠᱟᱫᱟ᱾ ᱛᱚ ᱱᱩᱭ ᱫᱚ ᱫᱩᱞ ᱵᱚᱦᱚᱭᱚᱜ ᱠᱟᱱ ᱛᱟᱦᱮᱸᱜᱼᱟᱭ, ᱢᱮᱱᱠᱷᱟᱱ ᱚᱱᱟ ᱨᱳᱰ ᱫᱷᱟᱨᱮ ᱛᱮᱜᱮ ᱩᱱᱤ ᱢᱩᱥᱞᱟᱹ ᱠᱚᱲᱟ, ᱢᱚᱛᱞᱚᱵ ᱩᱱᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱟᱵᱫᱩᱞ ᱠᱟᱞᱟᱢ, ᱟᱨ ᱩᱱᱤ ᱫᱚ ᱚᱱᱠᱟ ᱛᱮᱜᱮ ᱪᱟᱞᱟᱜ ᱠᱟᱱ ᱛᱟᱦᱮᱸᱜᱼᱟ᱾ ᱢᱮᱱᱠᱷᱟᱱ ᱩᱱᱤ ᱢᱩᱥᱞᱟᱹ ᱠᱚᱲᱟ ᱫᱚ ᱱᱩᱭ ᱜᱚᱜᱚ ᱦᱚᱲ ᱥᱮᱫ, ᱡᱟᱦᱟᱸ ᱫᱚ ᱚᱱᱮ ᱵᱮᱫ ᱠᱟᱱ ᱩᱱᱤ ᱜᱚᱜᱚ ᱦᱚᱲ ᱥᱮᱫ ᱢᱮᱫ ᱪᱟᱞᱟᱣ ᱮᱱ ᱛᱟᱭᱟ᱾ ᱵᱟᱭᱤᱠ ᱠᱷᱚᱡ ᱯᱷᱮᱰ ᱠᱟᱛᱮ ᱩᱱᱤ ᱫᱚ ᱡᱟᱦᱟᱸ ᱛᱤᱱᱟᱹᱜ ᱠᱤᱪᱨᱤᱡ ᱦᱚᱨᱚᱜ ᱠᱟᱜ ᱛᱟᱦᱮᱸᱜ ᱩᱱᱤ ᱟᱵᱫᱩᱞ ᱠᱟᱞᱟᱢ, ᱩᱱᱤ ᱫᱚᱭ ᱛᱩᱫ ᱪᱟᱵᱟ ᱠᱮᱫᱟ ᱟᱨ ᱩᱱᱤ ᱜᱚᱜᱚ ᱦᱚᱲᱮ ᱢᱚᱛᱞᱚᱵ ᱜᱟᱨᱥᱟ ᱢᱟᱰᱣᱟ ᱠᱮᱫᱮᱭᱟ᱾ ᱢᱮᱱᱠᱷᱟᱱ ᱱᱩᱭ ᱜᱚᱜᱚ ᱦᱚᱲ ᱤᱱᱟᱹᱜ ᱫᱟᱲᱮᱭᱟᱭ ᱥᱮ ᱥᱟᱹᱦᱩᱥᱟᱭ, ᱛᱚ ᱩᱱᱤ ᱵᱟᱭ ᱱᱟᱦᱟᱪᱟᱨ ᱦᱚᱪᱚ ᱫᱮᱭᱟ᱾ ᱟᱨ ᱩᱱᱤ ᱡᱚᱞᱦᱟ ᱠᱚᱲᱟᱣᱟᱜ ᱢᱮᱱ ᱫᱚ ᱠᱟᱱᱟ, ᱰᱟᱭᱨᱮᱠᱴ ᱤᱧ ᱫᱚ ᱰᱟᱭᱨᱮᱠᱴ ᱜᱚᱞ ᱠᱟᱜᱼᱟ᱾ ᱛᱚ ᱱᱚᱜᱼᱚ ᱱᱚᱝᱠᱟ ᱟᱵᱚ ᱟᱹᱫᱤᱵᱟᱹᱥᱤ ᱢᱚᱦᱤᱞᱟ ᱛᱟᱞᱟ ᱨᱮᱜᱮ ᱠᱚ ᱜᱟᱹᱞᱛᱤ ᱠᱚ ᱠᱟᱹᱢᱤᱭᱮᱫᱟ, ᱡᱟᱦᱟᱸ ᱫᱚ ᱪᱷᱟᱹᱛᱤᱠ᱾ ᱛᱚ ᱟᱵᱚ ᱪᱮᱫᱟᱜ ᱟᱣᱟᱡᱽ ᱵᱟᱵᱚᱱ ᱩᱴᱷᱟᱹᱣ ᱮᱫᱟ? ᱡᱟᱦᱟᱸ ᱫᱚ ᱟᱣᱟᱡᱽ ᱩᱴᱷᱟᱹᱣ ᱡᱟᱹᱨᱩᱲ ᱠᱟᱱᱟ᱾ ᱟᱨ ᱱᱚᱣᱟ ᱛᱚᱵᱮ ᱩᱱᱤ ᱜᱚᱜᱚ ᱦᱚᱲ ᱛᱟᱞᱟᱨᱮ ᱱᱟᱦᱟᱪᱟᱨ ᱦᱩᱭᱩᱜ ᱠᱟᱱ ᱛᱟᱦᱮᱸᱫ, ᱚᱱᱟ ᱵᱟᱨᱮ ᱪᱮᱫ ᱞᱟᱹᱭ ᱫᱟᱭ, ᱚᱱᱟ ᱵᱚᱱ ᱧᱮᱞ ᱠᱟᱜ ᱜᱮ᱾ ᱚᱱᱟ ᱰᱟᱹᱵᱽᱨᱟᱹᱜ ᱠᱟᱱ ᱛᱟᱦᱮᱱᱤᱧ, ᱛᱚ ᱵᱚᱦᱚᱜ ᱞᱟᱹᱜᱤᱫ ᱫᱟᱜ ᱤᱧ ᱫᱩᱞ ᱡᱚᱱᱚᱜ ᱠᱟᱱ ᱛᱟᱦᱮᱱᱟ, ᱠᱷᱟᱹᱞᱤ ᱥᱟᱭᱟ ᱮᱠᱞᱟ ᱜᱮ ᱛᱟᱦᱮᱸ ᱠᱟᱱ ᱛᱤᱧᱟᱹ᱾ ᱛᱚ ᱩᱱ ᱚᱠᱛᱚ ᱜᱮ ᱩᱱᱤ ᱢᱩᱥᱞᱟ ᱠᱚᱲᱟ ᱫᱚ ᱦᱮᱡ ᱮᱱᱟᱭ, ᱯᱩᱨᱟᱹ ᱞᱟᱸᱜᱟ ᱜᱮ ᱛᱟᱦᱮᱸ ᱠᱟᱱᱟ, ᱚᱱᱟ ᱥᱚᱨᱤᱨ ᱨᱮᱫᱚ ᱪᱮᱫ ᱦᱚᱸ ᱵᱟᱝ ᱛᱟᱦᱮᱸ ᱠᱟᱱ ᱛᱟᱭᱟ᱾ ᱛᱚ ᱦᱮᱡ ᱮᱱᱟ, ᱦᱟᱢᱞᱟ ᱠᱮᱫᱟᱭ, ᱚᱛ ᱨᱮ ᱩᱞᱴᱟᱹᱣ ᱠᱤᱫᱤᱧᱟᱭ, ᱜᱤᱛᱤᱡ ᱠᱤᱫᱤᱧᱟᱭ ᱮᱱᱛᱮ᱾ ᱦᱮᱸ᱾ ᱥᱟᱵ ᱠᱟᱛᱮ ᱚᱛ ᱨᱮ ᱜᱤᱛᱤᱡ ᱠᱮᱫᱮᱭᱟ᱾ ᱦᱮᱸ, ᱟᱨ ᱩᱱᱤᱭᱟᱜ ᱦᱚᱲᱢᱚ ᱨᱮᱫᱚ ᱪᱮᱫ ᱜᱮ ᱵᱟᱝ ᱛᱟᱦᱮᱸ ᱠᱟᱱᱟ, ᱠᱟᱯᱲᱟ ᱫᱚ᱾ ᱢᱟᱱᱮ ᱦᱟᱹᱱᱤᱭᱟᱜ ᱦᱚᱸ? ᱩᱱᱤᱭᱟᱜ ᱜᱮ᱾ ᱚ, ᱟᱪᱪᱷᱟ᱾ ᱤᱧ ᱢᱟᱛᱚ ᱱᱤᱱᱟᱹᱜ ᱛᱤᱧ ᱛᱚᱞ ᱠᱟᱱ ᱛᱟᱦᱮᱱ ᱜᱮ, ᱱᱤᱱᱟᱹᱜ ᱛᱮᱢᱟ, ᱦᱮᱸ, ᱥᱟᱭᱟ᱾ ᱛᱚ ᱱᱤᱱᱟᱹᱜ ᱛᱮ ᱛᱚᱞ ᱴᱷᱤᱠ ᱠᱟᱛᱮ ᱜᱮ ᱫᱟᱜ ᱤᱧ ᱫᱩᱞ ᱡᱚᱱᱚᱜ ᱠᱟᱱ ᱛᱟᱦᱮᱱᱟ ᱱᱚᱝᱠᱟ ᱛᱮ᱾ ᱟᱪᱪᱷᱟ, ᱟᱪᱪᱷᱟ, ᱟᱪᱪᱷᱟ᱾ ᱛᱚ ᱦᱟᱢᱞᱟ ᱠᱮᱫ ᱠᱷᱟᱡ ᱛᱟᱭᱚᱢ ᱛᱮ ᱤᱧ ᱫᱚ ᱯᱩᱨᱟᱹ ᱜᱩᱞᱤᱧ ᱥᱩᱨᱩ ᱠᱮᱫᱟ᱾ ᱛᱚ ᱜᱩᱞᱮᱫ ᱛᱟᱦᱮᱱ ᱜᱮ ᱢᱚᱪᱟ ᱯᱟᱹᱨᱤ ᱮᱥᱮᱫ ᱠᱮᱫ ᱛᱤᱧᱟᱹ᱾ ᱢᱚᱪᱟ ᱵᱮᱫ ᱠᱮᱫ᱾ ᱦᱮᱸ, ᱛᱚ ᱛᱤ ᱛᱮ ᱢᱚᱪᱟ ᱮᱥᱮᱫ ᱠᱮᱫ ᱛᱤᱧᱟᱹ᱾ ᱛᱚ ᱩᱱᱨᱮ ᱤᱧ ᱫᱚ ᱩᱱᱤᱭᱟᱜ ᱛᱤᱧ ᱜᱮᱨ ᱠᱮᱫ ᱛᱟᱭᱟ᱾ ᱛᱚ ᱪᱤᱱᱦᱟᱹ ᱫᱚ ᱯᱟᱥᱮᱡ ᱱᱤᱛ ᱦᱚᱸ ᱥᱟᱭ ᱛᱟᱦᱮᱸ ᱠᱟᱱ ᱛᱟᱭ ᱜᱮ, ᱵᱟᱫ ᱨᱮᱦᱚᱸ ᱠᱚ ᱧᱮᱞ ᱟᱠᱟᱫ ᱛᱟᱭ ᱜᱮ᱾ ᱟᱪᱪᱷᱟ, ᱟᱪᱪᱷᱟ᱾ ᱛᱟᱭᱚᱢ ᱛᱮ ᱚᱪᱚᱜ ᱠᱮᱫᱟᱭ ᱟᱨ ᱠᱟᱯᱲᱟ ᱠᱚᱫᱚ ᱪᱮᱛᱟᱱ ᱨᱮ ᱢᱤᱫᱴᱮᱡ ᱠᱷᱮᱛ ᱛᱟᱦᱮᱸ ᱠᱟᱱᱟ᱾ ᱛᱚ ᱚᱸᱰᱮ ᱜᱮ ᱫᱚᱦᱚ ᱟᱠᱟᱫ ᱛᱟᱦᱮᱱᱟ, ᱚᱱᱟ ᱠᱩᱴᱩᱝ ᱠᱮᱫᱟᱭ ᱟᱨ ᱫᱟᱹᱲᱮ ᱥᱩᱨᱩ ᱠᱮᱫᱟᱭ᱾ ᱥᱩᱨᱩ ᱠᱮᱫᱟᱭ ᱛᱚ ᱚᱱᱛᱮ ᱪᱟᱞᱟᱣ ᱠᱟᱛᱮ ᱦᱚᱨᱚᱜ ᱠᱮᱫᱟᱭ, ᱛᱟᱨᱯᱚᱨᱮ ᱩᱱᱠᱤᱱ ᱵᱟᱨᱭᱟ ᱠᱤᱱ ᱦᱮᱡ ᱮᱱᱟ᱾ ᱛᱚ ᱩᱱᱠᱤᱱ ᱦᱚᱦᱚ ᱵᱟᱲᱟ ᱠᱤᱱᱟ, "ᱡᱚᱞᱫᱤ ᱦᱤᱡᱩᱜ ᱢᱮ ᱵᱚᱞᱮ, ᱢᱤᱫᱴᱮᱡ ᱦᱮᱱᱟᱭᱟ ᱵᱤᱱᱟᱹ ᱠᱟᱯᱲᱟ ᱛᱮ ᱦᱮᱡ ᱞᱮᱱᱟ ᱤᱧ ᱴᱷᱮᱡ᱾" ᱛᱚ ᱚᱱᱮ ᱪᱟᱞᱟᱣ ᱮᱱᱟ ᱞᱮᱠᱷᱟᱡ ᱫᱚ ᱩᱱᱤᱭᱟᱜ ᱵᱟᱭᱤᱠ ᱞᱮ ᱧᱮᱞ ᱠᱮᱫ ᱛᱟᱭᱟ, ᱨᱳᱰ ᱠᱤᱱᱟᱨᱮ ᱛᱤᱸᱜᱩ ᱟᱠᱟᱫ ᱛᱟᱦᱮᱱᱟ᱾ ᱛᱟᱭᱚᱢ ᱛᱮ ᱞᱟᱹᱭ ᱵᱟᱲᱟ ᱟᱠᱤᱱ ᱛᱚ ᱢᱮᱱ ᱠᱮᱫᱟᱞᱮ, "ᱟᱪᱪᱷᱟ, ᱩᱱᱤ ᱦᱮᱱᱟᱭ ᱠᱷᱟᱡ ᱚᱱᱛᱮ ᱨᱮᱜᱮ ᱢᱮᱱᱟᱭ, ᱛᱚ ᱜᱟᱹᱰᱤ ᱛᱚ ᱵᱚ ᱧᱟᱢ ᱠᱟᱜ ᱛᱟᱭᱟ, ᱟᱡ ᱛᱮᱜᱮ ᱦᱤᱡᱩᱜ ᱜᱮᱭᱟ ᱦᱟᱸᱜ, ᱡᱟᱦᱟᱸᱭ ᱠᱟᱱ ᱜᱮ᱾" ᱛᱚ ᱪᱟᱞᱟᱣ ᱮᱱᱟᱞᱮ ᱵᱚᱥᱛᱤ ᱥᱮᱫ, ᱞᱟᱹᱭ ᱵᱟᱲᱟ ᱟᱠᱚᱣᱟᱞᱮ᱾ ᱤᱥᱠᱮ ᱵᱟᱫ ᱫᱚ ᱦᱮᱡ ᱮᱱᱟᱠᱚ ᱟᱨᱚ ᱯᱟᱸᱡᱟ ᱠᱮᱫᱮᱭᱟᱠᱚ ᱠᱷᱟᱡ ᱧᱟᱢ ᱠᱮᱫᱮᱭᱟᱠᱚ᱾ ᱧᱟᱢ ᱠᱮᱫᱮᱭᱟᱠᱚ, ᱠᱩᱞᱤ ᱵᱟᱲᱟ ᱠᱮᱫᱮᱭᱟᱠᱚ᱾ ᱛᱚ ᱞᱟᱹᱭ ᱠᱮᱫ ᱜᱮᱭᱟᱭ᱾ ᱟᱨ ᱤᱧ ᱦᱚᱸ ᱞᱟᱹᱭ ᱟᱠᱚᱣᱟ ᱠᱤ ᱦᱮᱸ, ᱱᱩᱭ ᱠᱟᱱ ᱜᱮᱭᱟᱭ᱾ ᱟᱪᱪᱷᱟ, ᱱᱩᱭ ᱠᱟᱱ᱾ ᱦᱮᱸ, ᱱᱩᱭ ᱠᱟᱱ ᱜᱮᱭᱟᱭ᱾ ᱯᱷᱤᱨ ᱤᱧ ᱞᱟᱹᱭ ᱟᱠᱚᱣᱟᱧ, ᱤᱥᱠᱮ ᱵᱟᱫ ᱯᱷᱤᱨ ᱟᱡ ᱯᱟᱹᱨᱤ ᱠᱚ ᱠᱩᱞᱤ ᱠᱮᱫᱮᱭᱟ ᱠᱤ ᱦᱮᱸ ᱠᱟᱱᱟᱢ ᱥᱮ ᱵᱟᱝ ᱠᱟᱱᱟᱢ? ᱵᱟᱝ ᱠᱟᱱᱟᱢ᱾ ᱦᱮᱸ, ᱛᱚ ᱢᱮᱱ ᱠᱮᱫᱟ, "ᱦᱮᱸ, ᱠᱟᱱ ᱜᱤᱭᱟᱹᱧ" ᱵᱚᱞᱮ᱾ ᱛᱚ ᱚᱱᱠᱟ ᱠᱟᱛᱮ ᱛᱷᱚᱲᱟ ᱵᱚᱦᱩᱛ ᱫᱚ ᱦᱩᱭᱱᱟ᱾ ᱢᱚᱛᱞᱚᱵ ᱠᱟᱛᱷᱟ ᱠᱚ ᱦᱩᱭᱱᱟ, ᱩᱱᱤ ᱯᱟᱛᱟ ᱪᱟᱞᱟᱭᱮᱱᱟ ᱠᱤ ᱱᱩᱭ ᱵᱮᱠᱛᱤ ᱜᱮ ᱛᱟᱦᱮᱸ ᱞᱮᱱᱟ᱾ ᱟᱪᱪᱷᱟ, ᱩᱱᱤ ᱦᱚᱸ ᱩᱢᱩᱜ ᱜᱮ ᱦᱮᱡ ᱠᱟᱱ ᱛᱟᱦᱮᱱᱟ ᱥᱮ ᱪᱮᱫ ᱞᱮᱠᱟ? ᱵᱟᱝ, ᱩᱱᱤ ᱛᱚ ᱨᱳᱰ ᱛᱮ ᱪᱟᱞᱟᱜ ᱦᱚᱲᱮ ᱛᱟᱦᱮᱸ ᱠᱟᱱᱟᱭ᱾ ᱟᱪᱪᱷᱟ᱾ ᱨᱳᱰ ᱛᱮ ᱪᱟᱞᱟᱜ ᱦᱚᱲᱮ ᱛᱟᱦᱮᱸ ᱠᱟᱱᱟᱭ᱾ ᱨᱳᱰ ᱛᱮ ᱪᱟᱞᱟᱜ ᱦᱚᱲ᱾ ᱦᱮᱸ᱾ ᱟᱪᱪᱷᱟ, ᱤᱧ ᱢᱤᱫᱴᱮᱡ ᱥᱟᱣᱟᱞ ᱤᱧ ᱠᱩᱞᱤᱭᱟ, ᱡᱮᱥᱮ ᱯᱩᱞᱤᱥ ᱠᱚ ᱤᱫᱤ ᱠᱮᱫᱟ, ᱩᱱᱨᱮ ᱩᱱᱤ ᱴᱷᱤᱠ ᱜᱮᱥᱮ ᱛᱟᱦᱮᱸ ᱞᱮᱱᱟ? ᱦᱮᱸ, ᱩᱱᱨᱮ ᱴᱷᱤᱠ ᱜᱮ ᱛᱟᱦᱮᱸ ᱠᱟᱱᱟ, ᱟᱡ ᱛᱮ ᱜᱟᱹᱰᱤ ᱫᱮᱡ ᱠᱟᱱᱟ᱾ ᱨᱚᱲ ᱦᱚᱸ ᱨᱚᱲᱮᱫ ᱛᱟᱦᱮᱸ᱾ ᱱᱚᱰᱮ ᱦᱤᱡᱩᱜ ᱵᱮᱱ ᱥᱮ, ᱱᱚᱛᱮ ᱦᱤᱡᱩᱜ ᱵᱮᱱ, ᱟᱵᱮᱱ ᱫᱤᱫᱤ ᱱᱚᱛᱮ ᱦᱤᱡᱩᱜ ᱵᱮᱱ᱾ ᱟᱪᱪᱷᱟ, ᱩᱱᱤᱭᱟᱜ ᱪᱮᱫ ᱧᱩᱛᱩᱢ ᱠᱟᱱ ᱛᱟᱭᱟ? ᱩᱱᱤ ᱟᱵᱫᱩᱞ ᱠᱟᱞᱟᱢ᱾ ᱟᱪᱪᱷᱟ, ᱟᱵᱫᱩᱞ ᱠᱟᱞᱟᱢ᱾ ᱦᱮᱸ᱾ ᱛᱚ ᱩᱱᱤ ᱫᱚ ᱛᱤᱥᱚᱜ ᱵᱚᱸᱜᱟ ᱛᱟᱞᱟᱭᱮᱱᱟᱭ? ᱚᱱᱟ ᱦᱤᱞᱳᱜ ᱜᱮ ᱥᱮ ᱫᱚᱥᱨᱟ ᱫᱤᱱ? ᱤᱱᱟᱹ ᱦᱤᱞᱳᱜ ᱜᱮ᱾ ᱤᱱᱟᱹ ᱦᱤᱞᱳᱜ ᱟᱹᱭᱩᱵ ᱛᱮ? ᱦᱮᱸ, ᱟᱹᱭᱩᱵ ᱛᱮ᱾ ᱟᱪᱪᱷᱟ᱾ ᱦᱮᱸ᱾ ᱛᱚ ᱱᱤᱛᱚᱜ ᱟᱯᱮ ᱥᱚᱨᱠᱟᱨ ᱴᱷᱮᱱ ᱪᱮᱫ ᱮᱢ ᱢᱮᱱᱫᱟ ᱠᱤ ᱱᱚᱣᱟ ᱟᱢ ᱱᱮᱭᱟᱭ ᱧᱟᱢ ᱪᱟᱹᱦᱤᱭᱮ ᱥᱮ ᱪᱮᱫ ᱞᱮᱠᱟ? ᱛᱚ ᱤᱧ ᱫᱚ ᱱᱮᱭᱟᱭ ᱪᱟᱹᱦᱤ ᱠᱟᱱ ᱛᱤᱧ ᱜᱮᱭᱟ, ᱪᱤᱠᱟᱹᱛᱮ ᱩᱱᱤ ᱫᱚ ᱤᱧ ᱠᱟᱹᱱᱟᱹᱧ ᱯᱟᱦᱞᱟ ᱯᱤᱲᱤᱛ ᱥᱮ, ᱩᱱᱤ ᱫᱚ ᱜᱩᱱᱟ ᱠᱮᱫᱟᱭ, ᱛᱟᱨᱯᱚᱨᱮ ᱥᱮ ᱚᱱᱟ ᱫᱚ ᱵᱚᱞᱮ ᱫᱟᱞ ᱛᱚᱞ ᱦᱩᱭᱱᱟ᱾ ᱟᱨ ᱯᱨᱚᱥᱟᱥᱚᱱ ᱫᱣᱟᱨᱟ ᱜᱮ ᱡᱮ ᱦᱩᱭᱱᱟ ᱱᱚᱣᱟ ᱫᱚ, ᱮᱱᱛᱮ ᱯᱨᱚᱥᱟᱥᱚᱱ ᱤᱫᱤ ᱠᱟᱛᱮ ᱜᱮ ᱜᱚᱡ ᱟᱠᱟᱱᱟ᱾ ᱛᱚ ᱱᱮᱭᱟᱭ ᱫᱚ ᱚᱱᱟᱜᱤᱧ ᱠᱷᱚᱡᱚᱜ ᱠᱟᱱᱟ, ᱩᱱᱤ ᱫᱚ ᱪᱤᱠᱟᱛᱮ ᱤᱱᱟᱹ ᱫᱚ ᱮᱢ ᱫᱟᱲᱮᱭᱟᱭ ᱠᱟᱱᱟ ᱠᱚ, ᱥᱚᱨᱠᱟᱨ ᱠᱚ ᱧᱮᱞᱮ ᱠᱟᱱᱟ᱾ ᱟᱨ ᱯᱟᱦᱞᱟ ᱯᱤᱲᱤᱛ ᱫᱚ ᱤᱧ ᱠᱟᱱ ᱜᱤᱭᱟᱹᱧ᱾ ᱩᱱᱤ ᱫᱚ ᱵᱟᱫ ᱨᱮᱱ ᱠᱟᱱᱟᱭ, ᱜᱩᱱᱟ ᱠᱮᱫᱟᱭ ᱛᱟᱵ ᱛᱮᱜᱮ ᱞᱮ ᱫᱟᱞ ᱞᱮᱫᱮᱭᱟ᱾ ᱛᱚ ᱚᱱᱟ ᱨᱮᱭᱟᱜ ᱜᱮ ᱥᱚᱨᱠᱟᱨ ᱠᱷᱚᱱ ᱱᱤᱛᱚᱜ ᱱᱮᱭᱟᱭ ᱤᱧ ᱠᱷᱚᱡᱚᱜ ᱠᱟᱱᱟ, ᱤᱧ ᱫᱚ ᱪᱮᱫ ᱮᱢ ᱛᱚ ᱡᱟᱭᱦᱳᱠ, ᱫᱤᱥᱚᱢ ᱦᱚᱲ ᱟᱨ ᱱᱤᱛᱚᱜ ᱤᱱᱟᱹ ᱡᱚ ᱢᱮᱱᱟᱜ ᱠᱚᱣᱟ ᱡᱮᱞ ᱨᱮ, ᱛᱚ ᱩᱱᱠᱩ ᱦᱚᱸ ᱮᱴᱟᱜ ᱮᱴᱟᱜ ᱠᱚ ᱮᱢ ᱠᱟᱜ ᱠᱚᱣᱟ ᱥᱮ᱾ ᱢᱟᱱᱮ ᱦᱚᱲ ᱫᱚᱠᱚ ᱨᱚᱲᱮᱫ ᱛᱟᱦᱮᱱ ᱜᱮᱭᱟ᱾ ᱟᱫᱚ ᱚᱱᱠᱟᱱᱟᱜ ᱚᱱᱟ ᱫᱚ ᱵᱟᱝ ᱠᱟᱱᱟ᱾ ᱟᱹᱛᱩ ᱦᱚᱲ ᱠᱚ ᱢᱮᱱᱮᱫ ᱛᱟᱦᱮᱱᱟ, ᱛᱟᱦᱮᱸ ᱠᱟᱱᱟ ᱠᱤᱱ ᱯᱟᱦᱞᱮ ᱠᱷᱚᱡ ᱜᱟᱛᱮ, ᱛᱚ ᱚᱱᱠᱟᱱᱟᱜ ᱠᱟᱛᱷᱟ ᱫᱚ ᱵᱟᱝ ᱠᱟᱱᱟ᱾ ᱦᱮᱸ, ᱛᱚ ᱟᱹᱞᱤᱧ ᱚᱱᱟᱜᱮ ᱵᱟᱲᱟᱭ ᱥᱟᱱᱟᱭᱮᱫ ᱞᱤᱧᱟ ᱠᱤ ᱚᱱᱠᱟᱱᱟᱜ ᱠᱟᱛᱷᱟ ᱫᱚ ᱵᱟᱝ ᱠᱟᱱᱟ᱾ ᱤᱧ ᱫᱚ ᱵᱟᱹᱧ ᱧᱮᱞ ᱠᱟᱫᱮ ᱛᱟᱦᱮᱱᱟ ᱧᱮᱞ ᱦᱚᱸ, ᱟᱨ ᱛᱚ ᱵᱟᱲᱟᱭ ᱜᱮ ᱵᱟᱹᱞᱤᱧ ᱵᱟᱲᱟᱭ ᱠᱟᱱ ᱛᱟᱦᱮᱱᱟ ᱩᱱᱤ ᱫᱚ᱾ ᱟᱱᱡᱟᱱ ᱛᱟᱦᱮᱸ ᱟᱱᱡᱟᱱ ᱜᱮ ᱛᱟᱦᱮᱸ ᱠᱟᱱᱟ ᱟᱨ ᱥᱤᱫᱷᱟᱹ ᱤᱧ ᱯᱟᱨᱮ ᱦᱟᱢᱞᱟ ᱞᱮᱫᱟ᱾ ᱟᱨᱚ ᱪᱮᱫ ᱟᱯᱮ ᱟᱛᱳ ᱠᱷᱚᱡ ᱵᱟᱹᱲᱤᱡ ᱵᱟᱹᱲᱤᱡ ᱡᱤᱱᱤᱥ ᱟᱢ ᱠᱚ ᱢᱮᱛᱟᱢ ᱠᱟᱱ ᱛᱟᱦᱮᱱᱟ, ᱢᱤᱛᱟᱹᱧ ᱠᱟᱱ ᱛᱟᱦᱮᱱ ᱜᱮᱭᱟ ᱠᱚ᱾ ᱦᱮᱸ, ᱢᱮᱱᱮᱫ ᱛᱟᱦᱮᱱ ᱜᱮᱭᱟ ᱠᱚ ᱡᱚᱛᱚ᱾ ᱪᱮᱫ ᱠᱚᱠᱚ ᱢᱮᱱᱮᱫ ᱛᱟᱦᱮᱱᱟ? ᱢᱮᱱᱮᱫ ᱛᱟᱦᱮᱱ ᱠᱚ ᱠᱤ ᱡᱮ ᱚᱲᱟᱜ ᱮ ᱵᱮᱱᱟᱣ ᱠᱮᱫᱟᱭ, ᱛᱚ ᱚᱱᱟ ᱛᱮᱦᱚᱸ ᱯᱚᱭᱥᱟ ᱤᱫᱤ ᱦᱮᱡ ᱞᱮᱱᱟᱭ, ᱛᱚ ᱢᱮᱱ ᱫᱟᱠᱚ ᱥᱮᱴᱨᱤᱝ ᱞᱮᱫᱟᱭ, ᱛᱚ ᱯᱟᱴᱨᱟᱭ ᱟᱹᱜᱩ ᱞᱮᱫ ᱛᱟᱭᱟ, ᱩᱱᱤᱭᱟᱜ ᱜᱮ ᱥᱮᱴᱨᱤᱝ ᱡᱚᱞᱟᱭ ᱛᱟᱦᱮᱸ ᱠᱟᱱᱟᱭ᱾ ᱚᱱᱟ ᱠᱚ ᱢᱮᱱᱮᱫ ᱛᱟᱦᱮᱱᱟ, ᱟᱨ ᱡᱮ ᱱᱩᱭ ᱫᱚ ᱯᱟᱹᱦᱤᱞᱤ ᱠᱷᱚᱱ ᱱᱚᱝᱠᱟ ᱤᱭᱟᱹ ᱜᱮᱛᱟᱭ, ᱠᱷᱟᱨᱟᱯ ᱜᱮᱛᱟᱭ ᱟᱫᱚᱛ, ᱛᱚ ᱚᱱᱠᱟ ᱫᱚ ᱵᱟᱹᱱᱩᱜ ᱛᱟᱹᱞᱤᱧᱟ᱾ ᱵᱚᱭᱦᱟ ᱠᱚ, ᱵᱷᱤᱰᱤᱭᱳ ᱯᱮ ᱧᱮᱞ ᱠᱮᱫᱟ, ᱡᱟᱦᱟᱸ ᱫᱚ ᱩᱱᱤ ᱜᱚᱜᱚ ᱦᱚᱲᱮ ᱞᱟᱹᱭ ᱠᱮᱫᱟ, ᱤᱧ ᱫᱚᱧ ᱰᱟᱹᱵᱽᱨᱟᱹᱜ ᱠᱟᱱ ᱛᱟᱦᱮᱸᱜᱼᱟ ᱨᱳᱰ ᱥᱟᱭᱤᱰ ᱨᱮᱜᱮ, ᱡᱟᱦᱟᱸ ᱫᱚ ᱚᱸᱰᱮ ᱰᱟᱹᱵᱽᱨᱟᱹᱜ ᱠᱟᱱ ᱛᱟᱦᱮᱸᱜᱼᱟ, ᱟᱨ ᱩᱱᱤ ᱟᱵᱫᱩᱞ ᱠᱟᱞᱟᱢ ᱫᱚ ᱱᱚᱝᱠᱟ ᱨᱳᱰ ᱛᱮ ᱪᱟᱞᱟᱜ ᱠᱟᱱ ᱛᱟᱦᱮᱸᱜᱼᱟ, ᱥᱟᱭᱤᱰ ᱛᱮ ᱵᱟᱭᱤᱠ ᱛᱮ᱾ ᱢᱮᱱᱠᱷᱟᱱ ᱩᱱᱤ ᱟᱵᱫᱩᱞ ᱠᱟᱞᱟᱢ ᱢᱩᱥᱞᱟᱹ ᱠᱚᱲᱟ ᱫᱚ ᱩᱱᱤ ᱜᱚᱜᱚ ᱦᱚᱲ ᱪᱮᱛᱟᱱ ᱨᱮ ᱱᱚᱡᱚᱨᱮ ᱞᱟᱜᱟᱣ ᱠᱮᱫᱟ, ᱡᱟᱦᱟᱸ ᱫᱚ ᱟᱵᱚ ᱟᱹᱫᱤᱵᱟᱹᱥᱤ ᱜᱚᱜᱚ ᱦᱚᱲ ᱫᱚ ᱥᱟᱭᱟ ᱵᱟᱸᱫᱮ ᱠᱟᱛᱮ ᱜᱮᱠᱚ ᱰᱟᱹᱵᱽᱨᱟᱹᱜᱼᱟ, ᱚᱱᱟᱛᱮ ᱩᱱᱤᱭᱟᱜ ᱫᱚ ᱱᱚᱡᱚᱨ ᱪᱟᱞᱟᱣ ᱮᱱᱟ᱾ ᱢᱮᱱᱠᱷᱟᱱ ᱩᱱᱤ ᱜᱟᱹᱰᱤ ᱠᱷᱚᱡ ᱯᱷᱮᱰ ᱠᱟᱛᱮ, ᱵᱟᱭᱤᱠ ᱠᱷᱚᱡ ᱯᱷᱮᱰ ᱠᱟᱛᱮ ᱩᱱᱤ ᱡᱚᱛᱚ ᱠᱤᱪᱨᱤᱡ ᱮ ᱩᱰᱩᱠ ᱪᱟᱵᱟ ᱠᱮᱫᱟ, ᱛᱩᱫ ᱪᱟᱵᱟ ᱠᱮᱫᱟ ᱥᱟᱱᱟᱢ, ᱟᱨ ᱩᱱᱤ ᱴᱷᱮᱡ ᱮ ᱪᱟᱞᱟᱣ ᱮᱱᱟ ᱟᱨ ᱜᱟᱲᱥᱟ ᱢᱟᱸᱰᱟ ᱠᱮᱫᱮᱭᱟ᱾ ᱢᱚᱛᱞᱚᱵ ᱩᱱᱤ ᱰᱟᱭᱨᱮᱠᱴ ᱠᱮᱭᱟ ᱱᱚᱝᱠᱟᱭ ᱦᱩᱫᱤᱥ ᱞᱮᱫᱟ ᱩᱱᱤ᱾ ᱢᱮᱱᱠᱷᱟᱱ ᱱᱩᱭ ᱜᱚᱜᱚ ᱦᱚᱲ ᱟᱹᱰᱤ ᱫᱟᱲᱮ ᱜᱮᱭᱟᱭ, ᱟᱹᱰᱤ ᱥᱟᱦᱚᱥ ᱜᱮᱭᱟᱭ᱾ ᱩᱱᱤ ᱢᱩᱥᱞᱟᱹ ᱠᱚᱲᱟ ᱛᱤᱨᱮ ᱜᱮᱨ ᱠᱮᱫᱮᱭᱟ ᱟᱨ ᱛᱷᱟᱯᱟ ᱛᱷᱩᱯᱩ ᱠᱮᱫᱮᱭᱟᱭ᱾ ᱢᱮᱱᱠᱷᱟᱱ ᱤᱱᱟᱹ ᱛᱟᱠ ᱜᱮ ᱵᱟᱨᱭᱟ ᱦᱚᱲ ᱠᱤᱱ ᱦᱤᱡᱩᱜ ᱠᱟᱱ ᱛᱟᱦᱮᱸᱜᱼᱟ, ᱡᱟᱦᱟᱸ ᱫᱚ ᱵᱷᱤᱰᱤᱭᱳ ᱨᱮᱯᱮ ᱧᱮᱞ ᱠᱮᱫ ᱜᱮᱭᱟ ᱟᱨ ᱯᱮ ᱵᱩᱡᱷᱟᱹᱣ ᱠᱮᱫ ᱜᱮᱭᱟ᱾ ᱦᱚᱲ ᱠᱤᱱ ᱦᱤᱡᱩᱜ ᱠᱟᱱ ᱛᱟᱦᱮᱸᱜᱼᱟ, ᱚᱱᱟᱛᱮ ᱩᱱᱤ ᱫᱚᱭ ᱟᱲᱟᱜ ᱠᱮᱫᱮᱭᱟ ᱟᱨ ᱫᱟᱹᱲ ᱠᱮᱫᱟ ᱠᱤᱪᱨᱤᱡ ᱥᱟᱵ ᱠᱟᱛᱮ, ᱢᱮᱱᱠᱷᱟᱱ ᱜᱟᱹᱰᱤ ᱠᱚ ᱥᱟᱵ ᱠᱟᱜ ᱛᱟᱭᱟ᱾ ᱛᱚ ᱱᱩᱭ ᱟᱵᱫᱩᱞ ᱠᱟᱞᱟᱢ ᱫᱚ ᱡᱟᱦᱟᱸ ᱫᱚ ᱩᱱᱠᱩ ᱠᱚ ᱠᱮᱥ ᱠᱮᱫᱟ, ᱟᱵᱚ ᱟᱹᱫᱤᱵᱟᱹᱥᱤ ᱦᱚᱲ ᱥᱟᱱᱛᱟᱲ ᱦᱚᱯᱚᱱ ᱛᱚ ᱠᱚ ᱠᱮᱥ ᱠᱮᱫᱟ, ᱢᱮᱱᱠᱷᱟᱱ ᱤᱫᱤ ᱠᱮᱫᱮᱭᱟᱠᱚ, ᱤᱫᱤ ᱠᱟᱛᱮ ᱩᱱᱤ ᱠᱚ ᱫᱟᱞ ᱵᱟᱲᱟ ᱠᱮᱫᱮᱭᱟ᱾ ᱫᱟᱞ ᱵᱟᱲᱟ ᱛᱟᱭᱱᱚᱢ ᱩᱱᱤ ᱫᱚ ᱩᱱᱤ ᱜᱚᱡ ᱮᱱᱟ᱾ ᱢᱮᱱᱠᱷᱟᱱ ᱟᱨᱦᱚᱸ ᱱᱚᱣᱟ ᱛᱟᱞᱟᱨᱮ ᱦᱩᱭᱩᱜ ᱠᱟᱱᱟ ᱡᱮ ᱱᱩᱭ ᱟᱵᱫᱩᱞ ᱠᱟᱞᱟᱢ ᱫᱚᱭ ᱜᱚᱡ ᱮᱱᱟ, ᱢᱮᱱᱠᱷᱟᱱ ᱥᱚᱨᱠᱟᱨ ᱫᱚ ᱢᱩᱟᱣᱡᱟ ᱠᱚ ᱮᱢᱟᱭ ᱠᱟᱱᱟ, ᱢᱚᱛᱞᱚᱵ ᱩᱱᱤ ᱠᱚ ᱯᱟᱭᱥᱟ ᱠᱚ ᱮᱢᱟᱭ ᱠᱟᱱᱟ, ᱱᱚᱝᱠᱟ ᱠᱚ ᱩᱱᱠᱩ ᱠᱚ ᱨᱚᱲ ᱮᱫᱟ, ᱡᱟᱦᱟᱸ ᱫᱚ ᱚᱸᱰᱮ ᱱᱚᱝᱠᱟ ᱠᱚ ᱨᱚᱲ ᱮᱫᱟ᱾ ᱛᱚ ᱱᱚᱣᱟ ᱫᱚ ᱚᱱᱭᱟᱭ ᱜᱮ ᱦᱩᱭᱩᱜ ᱠᱟᱱᱟ᱾ ᱡᱟᱦᱟᱸᱭ ᱢᱚᱦᱤᱞᱟ ᱪᱮᱛᱟᱱ ᱨᱮ ᱥᱮ ᱡᱟᱦᱟᱸᱭ ᱦᱚᱲ ᱪᱮᱛᱟᱱ ᱨᱮ ᱚᱛᱛᱟᱪᱟᱨ ᱦᱩᱭᱩᱜ ᱠᱟᱱᱟ, ᱛᱚ ᱩᱱᱤ ᱫᱚ ᱱᱚᱣᱟ ᱮᱢ ᱡᱟᱹᱨᱩᱲ ᱠᱟᱱᱟ᱾ ᱢᱮᱱᱠᱷᱟᱱ ᱟᱵᱚᱨᱮᱱ ᱥᱚᱨᱠᱟᱨ ᱫᱚ, ᱦᱮᱢᱟᱱᱛ ᱥᱚᱨᱠᱟᱨ, ᱩᱱᱤ ᱩᱞᱴᱟᱹᱣ ᱠᱟᱹᱢᱤᱭᱮᱫᱟ᱾ ᱚᱠᱚᱭ ᱜᱚᱡ ᱮᱱᱟ, ᱚᱠᱚᱭ ᱱᱟᱪᱟᱨ ᱠᱟᱹᱢᱤᱭᱟ, ᱩᱱᱤ ᱜᱮ ᱠᱚ ᱮᱢᱟᱭᱟ ᱯᱟᱭᱥᱟ, ᱢᱮᱱᱠᱷᱟᱱ ᱚᱠᱚᱭ ᱱᱟᱦᱟᱪᱟᱨ ᱦᱚᱪᱚᱜ ᱠᱟᱱᱟ, ᱩᱱᱤ ᱫᱚ ᱯᱟᱭᱥᱟ ᱫᱚ ᱵᱟᱠᱚ ᱮᱢᱟᱭᱟ, ᱥᱮ ᱩᱱᱤᱭᱟᱜ ᱡᱟᱦᱟᱸ ᱤᱱᱥᱟᱯ ᱫᱚ ᱵᱟᱭ ᱧᱟᱢᱟ᱾ ᱱᱚᱝᱠᱟ ᱦᱩᱭᱩᱜ ᱠᱟᱱᱟ᱾ ᱛᱚ ᱟᱵᱚᱨᱮᱱ ᱥᱚᱨᱠᱟᱨ ᱪᱮᱫ ᱮ ᱠᱟᱹᱢᱤᱭᱮᱫᱟ? ᱠᱷᱟᱹᱞᱤ ᱵᱷᱳᱴ ᱮᱢᱟᱭ ᱢᱮ ᱟᱨ ᱡᱤᱛᱟᱹᱣ ᱠᱚᱣᱟᱭ ᱟᱨ ᱨᱟᱡᱽᱜᱟᱹᱫᱤ ᱨᱮ ᱫᱩᱲᱩᱵ ᱠᱚᱜᱼᱟᱭ᱾ ᱵᱚᱭᱦᱟ ᱠᱚ, ᱟᱵᱚ ᱢᱤᱞ ᱡᱩᱞ ᱦᱩᱭᱩᱜ ᱛᱟᱵᱚᱱᱟ, ᱟᱨ ᱵᱟᱝᱠᱷᱟᱡ ᱱᱩᱠᱩ ᱪᱷᱟᱹᱛᱤᱠ ᱫᱚ ᱛᱤᱥ ᱨᱮᱜᱮ ᱵᱟᱵᱚᱱ ᱥᱩᱫᱷᱟᱹᱨ ᱫᱟᱲᱮᱭᱟᱠᱚᱣᱟ᱾ ᱟᱨ ᱱᱚᱝᱠᱟ ᱜᱮ ᱟᱵᱚ ᱢᱚᱦᱤᱞᱟ ᱪᱮᱛᱟᱱ ᱨᱮ ᱥᱮ ᱠᱩᱲᱤ ᱠᱚ ᱪᱮᱛᱟᱱ ᱨᱮ ᱥᱮ ᱠᱩᱲᱤ ᱜᱤᱫᱽᱨᱟᱹ ᱠᱚ ᱪᱮᱛᱟᱱ ᱨᱮ ᱥᱮ ᱟᱵᱚ ᱡᱩᱣᱟᱹᱱ ᱠᱚᱲᱟ ᱠᱚ ᱪᱮᱛᱟᱱ ᱨᱮ ᱦᱚᱸᱠᱚ ᱠᱟᱹᱢᱤᱭᱟ ᱱᱚᱝᱠᱟ ᱜᱟᱞᱟᱛ᱾ ᱫᱟᱞ ᱢᱮᱭᱟᱭ, ᱛᱚᱞ ᱢᱮᱭᱟᱭ, ᱟᱡ ᱢᱟ ᱯᱩᱞᱤᱥ ᱴᱷᱮᱡ ᱪᱟᱞᱟᱣ ᱠᱚᱜᱼᱟᱭ, ᱢᱮᱱᱠᱷᱟᱱ ᱟᱢ ᱫᱚ ᱞᱟᱦᱟᱨᱮ ᱠᱮᱥᱟᱜ ᱢᱮᱭᱟ᱾ ᱛᱚ ᱩᱱᱤ ᱢᱮᱱᱟ, "ᱤᱧ ᱜᱮᱠᱚ ᱫᱟᱞ ᱠᱟᱹᱫᱤᱧᱟ᱾" ᱛᱚ ᱟᱢ ᱚᱱᱮ ᱠᱚ ᱢᱮᱱ ᱞᱮᱠᱟ ᱵᱚᱛᱚᱨᱚᱜ ᱟᱢ, ᱟᱢ ᱜᱮᱠᱚ ᱡᱮᱦᱮᱞ ᱠᱚ ᱤᱫᱤ ᱠᱮᱫ ᱢᱮᱭᱟ᱾ ᱢᱮᱱᱠᱷᱟᱱ ᱡᱚᱞᱦᱟ ᱫᱤᱠᱩ ᱪᱷᱟᱹᱛᱤᱠ ᱫᱚ ᱱᱤᱱᱟᱹᱜ ᱠᱚ ᱦᱩᱥᱤᱭᱟᱹᱨᱟ ᱡᱮ ᱩᱱᱤ ᱫᱟᱞᱮ ᱢᱮ ᱥᱮ ᱟᱢᱮ ᱫᱟᱞ ᱢᱮᱭᱟ, ᱢᱮᱱᱠᱷᱟᱱ ᱩᱱᱤ ᱜᱮ ᱞᱟᱦᱟᱨᱮ ᱛᱷᱟᱱᱟᱭ ᱠᱳᱨᱴᱮ ᱪᱟᱞᱟᱣ ᱠᱚᱜᱼᱟ ᱟᱨ ᱩᱱᱤ ᱢᱮᱱᱟᱭ, "ᱤᱧ ᱱᱩᱠᱩ ᱦᱚᱲ ᱠᱚ ᱫᱟᱞ ᱠᱟᱹᱫᱤᱧᱟ᱾" ᱟᱨ ᱟᱢ ᱟᱹᱣᱨᱤ ᱵᱮᱨᱮᱫ ᱠᱷᱚᱡ, ᱟᱹᱣᱨᱤ ᱢᱮᱫ ᱢᱟᱨᱥᱟᱞ ᱠᱷᱚᱡ ᱠᱚ ᱟᱢ ᱠᱚ ᱤᱫᱤ ᱛᱟᱵ ᱢᱮᱭᱟ᱾ ᱧᱮᱞ ᱢᱮ ᱪᱮᱫ ᱞᱮᱠᱟᱱ ᱠᱚ᱾ ᱛᱚᱵᱮ ᱟᱵᱚ ᱦᱚᱸ ᱩᱫᱩᱜ ᱡᱟᱹᱨᱩᱲ ᱠᱟᱱ ᱛᱟᱵᱚᱱᱟ᱾ ᱟᱵᱚ ᱡᱩᱫᱤ ᱥᱟᱱᱛᱟᱞ ᱟᱹᱫᱤᱵᱟᱹᱥᱤ ᱠᱚ ᱠᱚᱢᱡᱳᱨ ᱠᱚ ᱞᱮᱠᱷᱟᱭᱮᱫ ᱵᱚᱱᱟ, ᱛᱚ ᱟᱵᱚ ᱦᱚᱸ ᱩᱫᱩᱜ ᱡᱟᱹᱨᱩᱲ ᱠᱟᱱ ᱛᱟᱵᱚᱱᱟ᱾ ᱟᱨ ᱱᱤᱭᱟᱹ ᱜᱮ ᱱᱮᱦᱚᱨ ᱢᱮᱱᱟᱜ ᱠᱟᱫᱟ, ᱦᱮᱢᱟᱱᱛ ᱥᱚᱨᱮᱱ ᱴᱷᱮᱱ ᱡᱮ ᱚᱠᱚᱭ ᱪᱮᱛᱟᱱ ᱨᱮ ᱱᱟᱦᱟᱪᱟᱨ ᱦᱩᱭ ᱠᱟᱱᱟ ᱩᱱᱤ ᱜᱮ ᱧᱟᱢ ᱡᱟᱹᱨᱩᱲ ᱠᱟᱱᱟ ᱤᱱᱥᱟᱯᱷ, ᱟᱨ ᱚᱠᱟ ᱜᱟᱞᱟᱛ ᱮ ᱠᱟᱹᱢᱤᱭᱮᱫ ᱠᱟᱱ ᱛᱟᱦᱮᱸᱫ ᱩᱱᱤ ᱫᱚ ᱵᱟᱝ ᱮᱢ ᱡᱟᱹᱨᱩᱲ ᱠᱟᱱᱟ᱾ ᱛᱚ ᱟᱵᱚᱨᱮᱱ ᱱᱮᱛᱟ ᱦᱚᱸ ᱟᱹᱰᱤ ᱜᱟᱞᱟᱛ ᱮ ᱠᱟᱹᱢᱤᱭᱮᱫᱟ᱾ ᱛᱚ ᱱᱚᱜᱼᱚ ᱱᱚᱣᱟ ᱜᱮ ᱠᱟᱹᱴᱤᱡ ᱢᱟᱪᱷᱟ ᱧᱚᱜ ᱤᱱᱯᱷᱚᱨᱢᱮᱥᱚᱱ ᱛᱟᱦᱮᱸ ᱠᱟᱱᱟ ᱟᱯᱮ ᱠᱚ ᱞᱟᱹᱜᱤᱫ᱾ ᱪᱮᱱᱮᱞ ᱨᱮ ᱱᱟᱣᱟ ᱯᱮᱲᱟ ᱢᱮᱱᱟᱜ ᱯᱮ ᱠᱷᱟᱡ ᱪᱮᱱᱮᱞ ᱥᱟᱵᱥᱠᱨᱟᱭᱤᱵ ᱛᱚᱨᱟᱭ ᱛᱟᱵᱚᱱ ᱯᱮ ᱟᱨ ᱵᱷᱤᱰᱤᱭᱳ ᱢᱤᱫᱴᱮᱡ ᱞᱟᱭᱤᱠ ᱛᱚᱨᱟ ᱛᱟᱵᱚᱱ ᱯᱮ᱾ ᱟᱨᱦᱚᱸ ᱱᱚᱝᱠᱟᱱᱟᱜ ᱵᱷᱤᱰᱤᱭᱳ ᱥᱟᱶᱛᱮ ᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ᱾